ᱡᱚᱦᱟᱨ ᱜᱮ ᱥᱟᱨ᱾ ᱴᱷᱤᱠ ᱢᱮᱱᱟᱜᱼᱟ᱾ ᱛᱚᱵᱮ ᱟᱹᱵᱤᱱ ᱜᱮ ᱩᱱᱤ ᱢᱟᱹᱱᱢᱤ ᱠᱟᱱᱟ ᱵᱤᱱ᱾ ᱟᱹᱵᱤᱱᱟᱜ ᱦᱚᱲᱢᱚ ᱨᱮᱱᱟᱜ ᱢᱟᱭᱟᱢ ᱮᱢ ᱠᱟᱛᱮ ᱤᱧ ᱛᱮᱦᱮᱧ ᱱᱟᱣᱟ ᱡᱤᱭᱚᱱ ᱵᱤᱱ ᱥᱚᱧᱪᱟᱨ ᱨᱩᱣᱟᱹᱲ ᱠᱟᱣᱫᱤᱧᱟ᱾ ᱦᱳᱭ ᱥᱟᱨ᱾ ᱰᱟᱠᱛᱚᱨ ᱵᱟᱹᱵᱩ ᱛᱤᱠᱤᱱ ᱠᱤᱱ ᱢᱮᱱᱮᱜᱼᱟ, ᱟᱹᱵᱤᱱ ᱜᱮ ᱦᱟᱥᱯᱟᱛᱟᱞ ᱛᱮᱵᱤᱱ ᱟᱹᱜᱩ ᱠᱮᱫᱮᱭᱟ᱾ ᱦᱳᱭ ᱥᱟᱨ᱾ ᱚᱱᱟ ᱥᱩᱨ ᱨᱮ ᱪᱤᱞᱤ ᱵᱟᱝ ᱠᱚ ᱛᱟᱦᱮᱸ ᱠᱟᱱᱟ ᱛᱚ, ᱟᱹᱞᱤᱧ ᱜᱮ ᱦᱤᱡᱩᱜ ᱞᱟᱹᱜᱤᱫ ᱞᱤᱧ ᱵᱚᱲᱦᱮᱭᱮᱱᱟ᱾ ᱤᱧ ᱵᱟᱧᱪᱟᱣ ᱤᱧ ᱞᱟᱹᱜᱤᱫ ᱛᱮ ᱪᱟᱸᱫᱚ ᱵᱚᱸᱜᱟ ᱜᱮ ᱯᱟᱞᱮ ᱢᱟᱹᱱᱢᱤ ᱨᱩᱯ ᱛᱮ ᱥᱚᱫᱚᱨ ᱮᱱᱟ ᱟᱨ ᱤᱧ ᱥᱩᱨ ᱛᱮ ᱥᱮᱴᱮᱨ ᱮᱱᱟ᱾ ᱵᱟᱹᱵᱩ ᱜᱤᱫᱽᱨᱟᱹ, ᱟᱹᱵᱤᱱ ᱛᱮᱦᱮᱧ ᱤᱧ ᱵᱤᱱ ᱵᱟᱧᱪᱟᱣ ᱠᱤᱫᱤᱧ ᱠᱷᱟᱹᱛᱤᱨ ᱟᱹᱰᱤ ᱟᱹᱰᱤ ᱥᱟᱨᱦᱟᱣ ᱵᱟᱹᱵᱩ ᱜᱤᱫᱽᱨᱟᱹ, ᱟᱹᱰᱤ ᱟᱹᱰᱤ ᱥᱟᱨᱦᱟᱣ᱾ ᱵᱟᱝᱟ ᱥᱟᱨ, ᱥᱟᱨᱦᱟᱣ ᱫᱚ ᱪᱟᱸᱫᱚ ᱵᱚᱸᱜᱟ ᱮᱢᱟᱭ ᱵᱤᱱ᱾ ᱪᱮᱫᱟᱜ ᱥᱮ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱞᱟᱹᱜᱤᱫ 100 ᱵᱚᱪᱷᱚᱨ ᱛᱚᱵᱮ ᱞᱤᱧ ᱢᱟ᱾ ᱴᱷᱤᱠ ᱢᱮᱱᱟᱜᱼᱟ, ᱤᱧ ᱟᱹᱵᱤᱱ ᱟᱥᱤᱥ ᱟᱹᱵᱤᱱ ᱠᱟᱱᱟ᱾ ᱥᱟᱶᱛᱮ ᱪᱟᱸᱫᱚ ᱵᱚᱸᱜᱟ ᱴᱷᱮᱱᱤᱧ ᱱᱮᱦᱚᱨ ᱡᱚᱦᱟᱨᱚᱜ ᱠᱟᱱᱟ, ᱟᱹᱵᱤᱱᱟᱜ ᱛᱟᱲᱟᱢ ᱰᱟᱦᱟᱨ ᱥᱩᱫᱷᱟᱹ ᱫᱤᱱ ᱯᱚᱨᱮ ᱰᱤᱜᱽ ᱰᱤᱜᱽ ᱢᱟᱨᱥᱟᱞ ᱠᱟᱛᱮ ᱛᱟᱦᱮᱸ ᱠᱚᱜ ᱢᱟ, ᱰᱤᱜᱽ ᱰᱤᱜᱽ ᱢᱟᱨᱥᱟᱞ ᱠᱟᱛᱮ ᱛᱟᱦᱮᱱ ᱢᱟ᱾ ᱟᱪᱪᱷᱟ ᱵᱟᱹᱵᱩ ᱠᱚᱲᱟ, ᱟᱹᱵᱤᱱᱟᱜ ᱧᱩᱛᱩᱢ ᱛᱟᱹᱵᱤᱱ ᱫᱚ ᱪᱮᱫ? ᱟᱨ ᱟᱹᱛᱩ ᱛᱟᱯᱮ ᱫᱚ ᱚᱠᱟᱨᱮ? ᱧᱩᱛᱩᱢ ᱛᱟᱹᱞᱤᱧ ᱫᱚ ᱛᱟᱨᱟᱥ᱾ ᱦᱮᱸ? ᱟᱨ ᱟᱹᱛᱩ ᱛᱟᱞᱮ ᱫᱚ ᱜᱤᱫᱤ ᱵᱟᱥᱟ᱾ ᱟᱹᱰᱤ ᱱᱟᱯᱟᱭ ᱧᱩᱛᱩᱢ ᱠᱟᱱ ᱛᱟᱹᱵᱤᱱᱟ, ᱟᱹᱰᱤ ᱱᱟᱯᱟᱭ ᱧᱩᱛᱩᱢ᱾ ᱥᱟᱨ᱾ ᱟᱪᱪᱷᱟ ᱵᱟᱹᱵᱩ ᱠᱚᱲᱟ, ᱟᱹᱵᱤᱱᱟᱜ ᱮᱠᱟᱣᱩᱱᱴ ᱱᱚᱢᱵᱚᱨ ᱮᱢᱟᱹᱧ ᱵᱤᱱ᱾ ᱤᱧ ᱵᱤᱱ ᱵᱟᱧᱪᱟᱣ ᱠᱤᱫᱤᱧ ᱠᱷᱟᱹᱛᱤᱨ ᱟᱹᱵᱤᱱᱟᱜ ᱮᱠᱟᱣᱩᱱᱴ ᱨᱮ ᱠᱩᱥᱤ ᱛᱮ ᱛᱤᱱᱟᱹᱜ ᱜᱟᱱ ᱴᱟᱠᱟᱧ ᱵᱷᱮᱡᱟ ᱟᱹᱵᱤᱱᱟ᱾ ᱚᱱᱟ ᱫᱚ ᱪᱮᱫ ᱞᱮᱠᱟᱛᱮ ᱦᱩᱭᱩᱜᱼᱟ ᱥᱟᱨ? ᱟᱹᱞᱤᱧ ᱢᱟ ᱟᱹᱞᱤᱧᱟᱜ ᱠᱚᱨᱛᱚᱵᱽᱵᱚ ᱞᱤᱧ ᱯᱟᱞᱟᱣ ᱟᱠᱟᱫ᱾ ᱚᱱᱟ ᱵᱮᱜᱚᱨ ᱤᱱᱟᱹ ᱵᱮᱜᱚᱨ ᱪᱮᱫ ᱵᱮᱝᱠ ᱮᱠᱟᱣᱩᱱᱴ ᱦᱚᱸ ᱵᱟᱹᱱᱩᱜ ᱛᱟᱹᱞᱤᱧᱟ ᱥᱟᱨ᱾ ᱦᱮᱸ, ᱵᱮᱝᱠ ᱮᱠᱟᱣᱩᱱᱴ ᱵᱟᱹᱱᱩᱜ ᱟᱱ ᱛᱟᱹᱵᱤᱱᱟ? ᱱᱟᱞᱦᱟ ᱛᱩᱢᱟᱹᱞ ᱦᱚᱲ ᱠᱚ ᱵᱮᱝᱠ ᱮᱠᱟᱣᱩᱱᱴ ᱦᱚᱪᱚ ᱟᱠᱟᱫ ᱠᱚᱣᱟ᱾ ᱮᱠᱟᱣᱩᱱᱴ ᱛᱟᱦᱮᱸ ᱠᱟᱛᱮ ᱪᱮᱫ ᱞᱟᱵᱷ ᱦᱩᱭᱩᱜᱼᱟ? ᱴᱟᱠᱟ ᱰᱤᱯᱚᱡᱤᱴ ᱞᱟᱹᱠᱛᱤ ᱦᱩᱭᱩᱜᱼᱟ᱾ ᱚᱱᱟ ᱢᱟᱱᱮ? BA LLB ᱞᱤᱧ ᱯᱟᱥ ᱟᱠᱟᱫ ᱥᱟᱨ᱾ ᱮᱱᱛᱮ ᱨᱮᱦᱚᱸ ᱪᱟᱹᱠᱨᱤ ᱵᱟᱹᱱᱩᱜ ᱟᱹᱱᱤᱡ ᱥᱟᱨ᱾ ᱨᱮ, ᱤᱧ ᱟᱹᱵᱤᱱ ᱠᱟᱛᱷᱟᱧ ᱮᱢᱟᱵᱤᱱ ᱠᱟᱱᱟ, ᱟᱹᱵᱤᱱ ᱫᱚ ᱱᱤᱦᱟᱹᱛ ᱵᱤᱱ ᱪᱟᱹᱠᱨᱤᱭᱟ᱾ ᱥᱟᱨ, ᱪᱤᱠᱟᱹ ᱞᱮᱠᱟᱛᱮ ᱥᱟᱨ? ᱤᱧ ᱟᱹᱵᱤᱱ ᱟᱥᱤᱥ ᱤᱧ ᱮᱢᱟᱵᱤᱱ ᱠᱟᱱᱟ, ᱥᱟᱶᱛᱮ ᱪᱟᱸᱫᱚ ᱵᱚᱸᱜᱟ ᱴᱷᱮᱱ ᱤᱧ ᱱᱮᱦᱚᱨ ᱡᱚᱦᱟᱨᱚᱜ ᱠᱟᱱᱟ, ᱟᱹᱵᱤᱱ ᱢᱤᱫ ᱫᱤᱱ ᱵᱟᱝ ᱢᱤᱫ ᱫᱤᱱ ᱱᱤᱦᱟᱹᱛ ᱵᱤᱱ ᱪᱟᱹᱠᱨᱤᱭᱟ᱾ ᱤᱧ ᱟᱹᱵᱤᱱ ᱜᱚᱲᱚ ᱥᱚᱯᱚᱦᱚᱫ ᱤᱧ ᱮᱢᱟᱵᱤᱱᱟ᱾ ᱜᱚᱲᱚ ᱥᱚᱯᱚᱦᱚᱫ ᱮᱢᱟᱵᱤᱱ ᱠᱷᱟᱱ ᱠᱤᱥᱟᱹᱱ ᱵᱟᱹᱵᱩ! ᱱᱚᱣᱟ ᱡᱤᱭᱚᱱ ᱨᱮ ᱥᱩᱫᱟᱹᱭ ᱫᱤᱱ ᱨᱤᱱ ᱵᱷᱟᱹᱨᱛᱤ ᱠᱟᱛᱮᱧ ᱛᱟᱦᱮᱸ ᱩᱛᱟᱹᱨᱚᱜᱼᱟ᱾ ᱠᱤᱥᱟᱹᱱ ᱵᱟᱹᱵᱩ! ᱠᱤᱥᱟᱹᱱ ᱵᱟᱹᱵᱩ! ᱟᱹᱵᱤᱱᱟᱜ ᱪᱮᱫ ᱦᱚᱸ ᱵᱟᱝ ᱪᱤᱠᱟᱹ ᱠᱟᱱᱟ ᱛᱚ, ᱠᱤᱥᱟᱹᱱ ᱵᱟᱹᱵᱩ? ᱞᱚᱥᱚ᱾ ᱟᱹᱵᱤᱱᱟᱜ ᱪᱮᱫ ᱦᱚᱸ ᱵᱟᱝ ᱪᱤᱠᱟᱹ ᱠᱟᱱᱟ ᱛᱚ? ᱞᱚᱥᱚ, ᱢᱟᱭᱟᱢ ᱴᱷᱚᱨᱚ ᱵᱚᱠᱚ ᱠᱟᱛᱮ ᱦᱚᱨ ᱫᱷᱟᱨᱮ ᱨᱮᱧ ᱵᱷᱤᱸᱫᱟᱹᱲ ᱞᱮᱱ ᱛᱟᱦᱮᱸᱫ᱾ ᱠᱤᱥᱟᱹᱱ ᱵᱟᱹᱵᱩ! ᱱᱩᱭ ᱵᱟᱹᱵᱩ ᱜᱤᱫᱽᱨᱟᱹ ᱤᱧ ᱫᱚ ᱦᱟᱥᱯᱟᱛᱟᱞ ᱤᱫᱤ ᱠᱟᱛᱮ ᱱᱟᱣᱟ ᱡᱤᱭᱚᱱᱮ ᱠᱷᱚᱧᱡᱟ ᱨᱩᱣᱟᱹᱲ ᱠᱟᱣᱫᱤᱧᱟ᱾ ᱱᱟᱣᱟ ᱡᱤᱭᱚᱱᱮ ᱠᱷᱚᱧᱡᱟ ᱨᱩᱣᱟᱹᱲ ᱠᱟᱣᱫᱤᱧᱟ᱾ ᱵᱟᱹᱵᱩ! ᱵᱟᱹᱵᱩ! ᱪᱟᱸᱫᱚ ᱵᱚᱸᱜᱟ ᱟᱹᱵᱤᱱ ᱫᱚ ᱛᱷᱩᱢ ᱟᱹᱵᱤᱱ ᱢᱟ ᱵᱟᱹᱵᱩ! ᱪᱟᱸᱫᱚ ᱵᱚᱸᱜᱟ ᱟᱹᱵᱤᱱᱟᱜ ᱟᱜᱟᱢ ᱰᱟᱦᱟᱨ ᱨᱮ ᱢᱟᱨᱥᱟᱞ ᱠᱟᱜ ᱢᱟ᱾ ᱪᱟᱸᱫᱚ ᱵᱚᱸᱜᱟ ᱟᱹᱵᱤᱱᱟᱜ ᱛᱟᱲᱟᱢ ᱰᱟᱦᱟᱨ ᱨᱮ ᱵᱟᱦᱟ ᱜᱮ ᱡᱟᱹᱲᱤ ᱢᱟᱭ ᱵᱟᱹᱵᱩ, ᱵᱟᱦᱟ ᱜᱮ ᱡᱟᱹᱲᱤ ᱢᱟᱭ᱾ ᱴᱷᱤᱠ ᱢᱮᱱᱟᱜᱼᱟ, ᱤᱧ ᱦᱚᱸ ᱟᱹᱛᱤᱧ ᱚᱲᱟᱜ, ᱚᱲᱟᱜ ᱦᱚᱲ ᱛᱤᱱᱟᱹᱜ ᱪᱚᱠᱚ ᱯᱟᱱᱛᱮ ᱠᱷᱚᱡᱟᱞᱤᱧ ᱠᱟᱱᱟ᱾ ᱟᱹᱵᱤᱱ ᱦᱚᱸ ᱱᱩᱭ ᱢᱩᱨᱢᱩ ᱤᱫᱤ ᱠᱟᱛᱮ ᱚᱲᱟᱜ ᱥᱮᱱ ᱜᱮ ᱪᱟᱞᱟᱜ ᱵᱤᱱ᱾ ᱳᱠᱮ, ᱳᱠᱮ, ᱥᱮᱱᱚᱜ ᱟᱹᱞᱤᱧ᱾ ᱤᱠᱷᱟᱹᱱ ᱟᱹᱵᱤᱱ ᱤᱧ ᱥᱟᱶ ᱱᱤᱦᱟᱹᱛ ᱵᱤᱱ ᱧᱟᱯᱟᱢᱟ᱾ ᱦᱮᱸ, ᱟᱨ ᱱᱚᱜᱼᱚᱭ ᱤᱧᱟᱹᱜ ᱵᱷᱤᱡᱤᱴᱤᱝ ᱠᱟᱨᱰ ᱫᱚᱦᱚ ᱠᱟᱜ ᱵᱤᱱ, ᱦᱮᱸ? ᱞᱟᱹᱠᱛᱤ ᱯᱟᱲᱟᱣ ᱞᱮᱱᱠᱷᱟᱱ ᱤᱧ ᱥᱟᱶ ᱱᱤᱦᱟᱹᱛ ᱵᱤᱱ ᱧᱟᱯᱟᱢ ᱫᱟᱲᱮᱭᱟᱜᱼᱟ᱾ ᱴᱷᱤᱠ ᱢᱮᱱᱟᱜᱼᱟ ᱥᱟᱨ, ᱢᱟ ᱛᱚᱵᱮ ᱞᱤᱧ ᱦᱤᱡᱩᱜ ᱠᱟᱱᱟ᱾ ᱦᱮᱸ᱾ ᱪᱚᱞᱚ ᱵᱟᱹᱵᱩ, ᱪᱚᱞᱚ᱾ ᱞᱚᱥᱚ᱾ ᱟᱞᱮ ᱦᱚᱸ ᱚᱲᱟᱜ ᱛᱮᱞᱮ ᱥᱮᱱᱚᱜᱼᱟ᱾ ᱟᱨ ᱚᱲᱟᱜ ᱛᱮ ᱪᱟᱞᱟᱣ ᱠᱟᱛᱮ ᱟᱹᱵᱤᱱ ᱦᱚᱸ ᱠᱟᱹᱴᱤᱡ ᱩᱢ ᱯᱷᱟᱨᱪᱟ ᱧᱚᱜᱚᱜ ᱵᱤᱱ᱾ ᱦᱚᱸ, ᱞᱚᱥᱚ᱾ ᱪᱚᱞᱚ, ᱪᱚᱞᱚ ᱞᱟᱝ ᱥᱮᱱᱚᱜᱼᱟ, ᱪᱚᱞᱚ᱾